ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱛᱮᱦᱮᱧ ᱫᱚ ᱢᱤᱫᱴᱟᱝ ᱱᱟᱣᱟ ᱨᱩᱯ ᱵᱤᱴᱤᱭᱟᱜ ᱞᱤᱧ ᱧᱮᱞ ᱦᱚᱪᱚ ᱯᱮ ᱛᱟᱵᱚᱱᱟ᱾ ᱦᱮᱸ? ᱯᱩᱨᱟᱹ ᱱᱟᱣᱟ, ᱱᱤᱦᱟᱹᱛᱤ ᱱᱟᱣᱟ ᱧᱚᱜ ᱜᱮᱯᱮ ᱵᱩᱡᱷᱟᱹᱣᱟ, ᱵᱟᱯᱮ ᱴᱷᱤᱠᱟᱹ ᱫᱟᱲᱮᱭᱟᱭᱟ ᱵᱤᱴᱤ ᱠᱟᱱᱟᱭ ᱥᱮ ᱚᱠᱚᱭ ᱠᱟᱱᱟᱭ, ᱵᱟᱯᱮ ᱴᱷᱤᱠᱟᱹ ᱫᱟᱲᱮᱭᱟᱭᱟ᱾ ᱦᱳᱭ᱾ ᱮᱠᱫᱚᱢ ᱯᱩᱨᱟᱹ ᱱᱟᱣᱟ ᱜᱮᱴᱟᱯ ᱛᱮ ᱥᱮᱴᱮᱨ ᱟᱠᱟᱱᱟᱭ ᱵᱤᱴᱤ, ᱚᱱᱟ ᱠᱷᱟᱹᱛᱤᱨ ᱥᱴᱟᱭᱤᱞ ᱧᱚᱜ ᱛᱮ ᱥᱮᱴᱮᱨᱚᱜ ᱠᱟᱱᱟᱭ ᱟᱯᱮ ᱠᱚ ᱥᱟᱢᱟᱝ ᱛᱮ, ᱵᱟᱯᱮ ᱧᱮᱞ ᱴᱷᱤᱠᱟᱹᱭᱟ᱾ ᱟᱫᱚ ᱢᱟᱲᱟᱝ ᱨᱮᱞᱤᱧ ᱞᱟᱹᱭᱮᱜᱼᱟ ᱡᱚᱠᱷᱚᱱ, ᱚᱱᱟ ᱠᱷᱟᱹᱛᱤᱨ ᱱᱤᱦᱟᱹᱛᱤ ᱯᱮ ᱴᱷᱤᱠᱟᱹᱭᱟ ᱱᱩᱭ ᱫᱚ ᱵᱤᱴᱤ ᱠᱟᱱᱟᱭ᱾ ᱵᱤᱴᱤ ᱠᱟᱱᱟᱭ᱾ ᱛᱚ ᱱᱟᱣᱟ ᱜᱮᱴᱟᱯ ᱧᱮᱞ ᱦᱚᱪᱚ ᱢᱟᱲᱟᱝ ᱨᱮ ᱢᱟᱨᱮᱱᱟᱜ ᱠᱤᱪᱷᱤ ᱜᱟᱱ ᱥᱤᱪᱩᱭᱮᱥᱚᱱ ᱵᱚᱱ ᱧᱮᱞ ᱛᱟᱭᱟ᱾ ᱢᱟᱨᱮᱭᱟᱜ ᱜᱮᱴᱟᱯ ᱨᱮ ᱛᱤᱱᱟᱹᱜ ᱮ ᱩᱛᱯᱟᱛᱮᱫ ᱛᱟᱦᱮᱸᱜ ᱟᱭ, ᱛᱤᱱᱟᱹᱜ ᱮ ᱱᱚᱴᱤᱜ ᱠᱟᱱ ᱛᱟᱦᱮᱸᱜ ᱟᱭ, ᱚᱱᱟ ᱠᱟᱹᱴᱤᱡ ᱵᱚᱱ ᱧᱮᱞ ᱛᱟᱭᱟ᱾ ᱤᱱᱟᱹ ᱯᱚᱨᱮ ᱱᱟᱣᱟᱱᱟᱜ ᱵᱚᱱ ᱧᱮᱞ ᱛᱟᱭᱟ᱾ ᱦᱳᱭ, ᱴᱷᱤᱠ ᱜᱮᱭᱟ, ᱱᱤᱛᱚᱜ ᱫᱚ ᱠᱟᱹᱴᱤᱡ ᱢᱟᱨᱮᱱᱟᱜ ᱵᱚᱱ ᱧᱮᱞ ᱞᱮᱛᱟᱭ ᱜᱮ᱾ ᱪᱮᱫ ᱠᱟᱱᱟ? ᱪᱮᱫ ᱮᱢ ᱦᱩᱨᱤᱭᱮᱜᱼᱟ ᱚᱱᱠᱟ ᱫᱚ ᱵᱤᱴᱤ? ᱪᱮᱫ ᱮᱢ ᱞᱟᱸᱫᱟᱭᱮᱜᱼᱟ ᱚᱱᱠᱟ ᱫᱚ? ᱦᱮᱸ? ᱦᱳᱭ᱾ ᱪᱮᱫ ᱱᱚᱣᱟ ᱫᱚ? ᱪᱮᱫ ᱞᱟᱸᱫᱟ ᱫᱚ? ᱤᱥ, ᱤᱥ, ᱤᱥ᱾ ᱛᱚ ᱥᱟᱱᱟᱢ ᱠᱚ, ᱱᱚᱣᱟ ᱫᱚ ᱛᱟᱦᱮᱸ ᱠᱟᱱᱟ ᱢᱟᱨᱮ ᱜᱮᱴᱚᱯ, ᱵᱤᱴᱤᱭᱟᱜ ᱢᱟᱨᱮ ᱜᱮᱴᱚᱯ᱾ ᱱᱤᱛᱚᱜ ᱚᱥᱚᱞ ᱜᱮᱴᱚᱯ ᱫᱚ ᱮᱛᱚᱦᱚᱵᱚᱜᱼᱟ, ᱟᱨ ᱚᱱᱟ ᱫᱚ ᱦᱩᱭᱩᱜ ᱠᱟᱱᱟ ᱱᱟᱣᱟ ᱜᱮᱴᱚᱯ᱾ ᱛᱤᱱᱟᱹᱜ ᱰᱮᱧᱡᱟᱨ ᱞᱩᱠ ᱨᱮ ᱧᱮᱞᱚᱜ ᱠᱟᱱᱟᱭ, ᱵᱚᱛᱚᱨ ᱦᱚᱸᱯᱮ ᱵᱚᱛᱚᱨ ᱫᱟᱲᱮᱭᱟᱜᱼᱟ᱾ ᱟᱨ ᱱᱚᱣᱟ ᱜᱮᱴᱚᱯ ᱫᱚ ᱵᱤᱥᱮᱥ ᱠᱚᱨᱮ ᱫᱚ ᱵᱷᱤᱞᱤᱭᱟᱱ ᱠᱚᱠᱚ ᱜᱮᱴᱚᱯ ᱵᱟᱲᱟᱜᱼᱟ᱾ ᱦᱳᱭ, ᱦᱳᱭ᱾ ᱚᱱᱟ ᱡᱟᱦᱟᱸ ᱜᱮᱴᱚᱯ ᱛᱮ ᱱᱤᱛᱚᱜ ᱦᱮᱱᱟᱜᱼᱟ ᱵᱷᱤᱞᱤᱭᱟᱱ᱾ ᱞᱮᱦᱮ ᱵᱟᱵᱟ᱾ ᱚᱱᱮ ᱚᱱᱠᱟᱱ ᱜᱮᱴᱚᱯ ᱠᱟᱱ ᱛᱟᱭᱟ᱾ ᱫᱮᱠᱷᱤ, ᱵᱷᱤᱞᱤᱭᱟᱱ ᱞᱮᱠᱟ ᱯᱮ ᱧᱮᱞᱮ ᱠᱟᱱᱟ ᱥᱮ ᱟᱨ ᱪᱤᱞᱤ ᱞᱮᱠᱟ ᱯᱮ ᱧᱮᱞᱮ ᱠᱟᱱᱟ, ᱚᱱᱟ ᱫᱚ ᱦᱟᱸᱜ ᱟᱯᱮ ᱜᱮᱯᱮ ᱞᱟᱹᱭ ᱫᱟᱲᱮᱭᱟᱜᱼᱟ᱾ ᱫᱮᱞᱟ ᱛᱚᱵᱮ, welcome to ᱵᱤᱴᱤᱭᱟᱜ ᱱᱟᱣᱟ ᱜᱮᱴᱚᱯ᱾ ᱮ ᱵᱟᱯ ᱨᱮ, ᱱᱟᱭ ᱢᱤᱴᱩ ᱪᱮᱬᱮ ᱛᱟᱭ᱾ ᱢᱤᱴᱩ ᱪᱮᱬᱮ, ᱢᱤᱴᱩ ᱪᱮᱬᱮ, ᱮ ᱵᱟᱯ ᱨᱮ᱾ ᱢᱤᱴᱩ ᱪᱮᱬᱮ ᱫᱚᱭ ᱴᱷᱤᱠᱟᱹ ᱠᱟᱫᱮᱭᱟ ᱪᱮᱫ ᱪᱚᱝ, ᱚᱱᱟ ᱠᱷᱟᱹᱛᱤᱨ ᱟᱹᱰᱤ ᱞᱚᱜᱚᱱᱮ ᱥᱟᱵ ᱠᱮᱫᱮ ᱫᱚ᱾ ᱢᱟᱥᱮ, ᱨᱟᱜ ᱦᱚᱪᱚᱭ ᱢᱮ ᱢᱤᱴᱩ ᱪᱮᱬᱮ᱾ ᱢᱟ, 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 ᱢᱟ᱾ ᱥᱟᱵ ᱠᱟᱫᱮᱭᱟᱭ ᱞᱟᱡ ᱨᱮ᱾ ᱢᱟ, ᱨᱟᱜ ᱦᱚᱪᱚᱭ ᱢᱮ, ᱡᱳᱨ ᱧᱚᱜ᱾ ᱨᱚᱯᱚᱜ ᱠᱮᱫᱟ? ᱢᱟᱥᱮ, ᱢᱟᱥᱮ, ᱢᱟᱥᱮ᱾ ᱮ ᱵᱟᱯ ᱨᱮ, ᱦᱟᱹᱱᱤ ᱪᱤᱞᱤ ᱫᱚᱱ ᱫᱚᱱ ᱛᱮ ᱦᱮᱡ ᱮᱱᱟ᱾ ᱤᱥ, ᱤᱥ᱾ ᱦᱟᱵᱟ ᱠᱮᱫᱟ ᱩᱱᱤ ᱪᱤᱞᱤ? ᱡᱤᱞ ᱠᱟᱱᱟ, ᱡᱤᱞ᱾ ᱡᱤᱞ, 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 ᱡᱤᱞ᱾ ᱮ, ᱤᱥ, ᱜᱩᱲᱫᱟᱹᱭᱮᱱᱟᱭ ᱦᱟᱹᱱᱤ, ᱦᱟᱹᱱᱤ ᱚᱛᱟ ᱠᱮᱫᱮᱭᱟ ᱠᱚ᱾ ᱚᱛᱟ ᱠᱮᱫᱮᱭᱟ ᱠᱚ᱾ ᱵᱟᱭ ᱫᱟᱲᱮᱭᱟᱜ ᱠᱟᱱᱟ, ᱡᱤᱞ ᱥᱟᱞᱟᱜ ᱦᱚᱸ ᱵᱟᱭ ᱫᱟᱲᱮᱭᱟᱜ ᱠᱟᱱᱟ᱾ ᱚᱛᱟ ᱠᱮᱫ ᱢᱮ ᱫᱚᱠᱚ ᱱᱩᱭ, ᱡᱤᱞ ᱚᱛᱟ ᱠᱮᱫ ᱢᱮ ᱫᱚᱭ᱾ ᱡᱤᱞ ᱥᱟᱞᱟᱜ ᱮᱢ ᱞᱟᱹᱲᱦᱟᱹᱭᱟ ᱛᱤᱱ ᱨᱮ? ᱯᱩᱨᱟᱹᱢ ᱛᱩᱞᱮ ᱠᱟᱱᱟ, ᱵᱟᱯ ᱨᱮ᱾ ᱵᱟᱯ ᱨᱮ, ᱫᱟᱲᱮ ᱛᱮ᱾ ᱯᱟᱹᱛᱭᱟᱹᱣ ᱠᱟᱜ ᱛᱟᱢᱟᱹᱧ ᱟᱢᱟᱜ ᱫᱟᱲᱮ ᱫᱚ᱾ ᱛᱟᱣᱟᱜ ᱮ ᱠᱟᱱᱟᱢ ᱡᱚᱠᱷᱚᱱ, ᱟᱢ ᱥᱮᱱᱮ ᱥᱟᱢᱟᱝ ᱞᱮᱜᱼᱟᱭ, ᱛᱟᱣᱟᱜ ᱠᱟᱪᱲᱟᱣ ᱟᱹᱪᱩᱨ ᱠᱟᱛᱮ ᱱᱟᱛᱮᱢ ᱫᱮᱭᱟ ᱦᱚᱪᱚ ᱠᱮᱫᱮᱭᱟ᱾ ᱤᱥ, ᱤᱥ, ᱤᱥ᱾ ᱛᱷᱟᱹᱭᱟᱹ ᱯᱟᱹᱥᱤᱨ ᱜᱚᱫ ᱠᱟᱭ ᱠᱟᱱᱟ᱾ ᱮ ᱵᱟᱵᱟ, ᱮ ᱵᱟᱵᱟ᱾ ᱱᱤᱛᱚᱜ ᱫᱚ ᱟᱨ ᱢᱤᱫᱴᱟᱝ ᱥᱟᱞᱟᱜ ᱮ ᱛᱟᱯᱟᱢ ᱠᱟᱱᱟᱭ᱾ ᱱᱩᱜᱼᱩ ᱱᱩᱭ ᱦᱩᱰᱤᱧ ᱦᱩᱰᱤᱧ ᱴᱮᱰᱤ ᱥᱟᱞᱟᱜ ᱜᱮ ᱵᱟᱭ ᱫᱟᱲᱮᱭᱟᱜ ᱠᱟᱱᱟ᱾ ᱤᱥ, ᱮ ᱵᱟᱯ ᱨᱮ᱾ ᱚᱛᱟ ᱩᱛᱟᱹᱨ ᱠᱮᱫᱮ, ᱞᱤᱢᱵᱩᱫ, ᱞᱤᱢᱵᱩᱫ ᱠᱮᱫᱮᱭᱟᱢ ᱵᱟ᱾ ᱟᱲᱟᱜ ᱢᱮ, ᱜᱩᱡᱩᱜ ᱟᱭ, ᱜᱩᱡᱩᱜ ᱟᱭ, ᱜᱩᱡᱩᱜ ᱟᱭ, ᱩᱱᱟᱹᱜ ᱡᱩᱛ ᱫᱚ ᱵᱟᱝᱟ᱾ ᱦᱚᱲ ᱨᱮᱱ ᱜᱤᱫᱽᱨᱟᱹ ᱠᱟᱱᱟᱭ, ᱫᱟᱞ ᱢᱮᱭᱟ ᱠᱚ ᱦᱟᱸᱜ᱾ ᱜᱮᱨ ᱠᱮᱫᱮᱭᱟᱭ᱾ ᱪᱮᱫ ᱤᱧ ᱢᱮᱛᱟᱢᱟ? ᱟᱲᱟᱜ ᱢᱮ᱾ ᱟᱲᱟᱜ ᱢᱮ, ᱟᱲᱟᱜ ᱢᱮ, ᱟᱲᱟᱜ ᱢᱮ᱾ ᱮᱱᱟ ᱵᱟᱭ ᱟᱲᱟᱜ ᱠᱟᱱᱟ᱾ ᱟᱲᱟᱜ ᱢᱮ᱾ ᱟᱲᱟᱜ ᱢᱮ᱾ ᱦᱚᱲ ᱨᱮᱱ ᱜᱤᱫᱽᱨᱟᱹ ᱠᱟᱱᱟ ᱠᱚ᱾ ᱩᱱᱤ ᱪᱤᱠᱟᱹ ᱪᱟᱵᱟ ᱠᱮᱫᱮᱭᱟᱭ᱾ ᱵᱤᱴᱤ, ᱪᱤᱠᱟᱹ ᱠᱮᱫᱮ? ᱠᱟᱛᱷᱟ ᱜᱮ ᱵᱟᱭ ᱟᱸᱡᱚᱢᱟᱭ᱾ ᱠᱟᱛᱷᱟ ᱜᱮ ᱵᱟᱝ ᱟᱸᱡᱚᱢ᱾ ᱜᱟᱛᱮ ᱦᱤᱡᱩᱜ ᱟᱭ ᱦᱟᱸᱜ, ᱩᱱᱤ ᱟᱲᱟᱜ ᱢᱮ ᱫᱚ᱾ ᱠᱟᱛᱷᱟ ᱜᱮ ᱵᱟᱝ ᱟᱸᱡᱚᱢ᱾ ᱦᱟᱹᱱᱤ ᱢᱤᱫᱴᱟᱝ ᱦᱮᱡ ᱮᱱᱟᱭ, ᱦᱟᱹᱱᱤ, ᱦᱟᱹᱱᱤ᱾ ᱮᱭ, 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 ᱵᱟᱵᱟ ᱨᱮ ᱞᱟᱸᱫᱟ᱾ ᱮᱭ᱾ ᱠᱟᱛᱷᱟ ᱜᱮ ᱵᱟᱝ ᱟᱸᱡᱚᱢᱮ᱾ ᱦᱮᱭ, ᱦᱮᱭ᱾ ᱵᱟᱨ ᱛᱤ ᱛᱮ ᱵᱟᱨᱭᱟ᱾ ᱪᱮᱫ ᱤᱧ ᱢᱮᱛᱟᱢᱟ, ᱟᱢ ᱫᱚ ᱵᱟᱨ ᱛᱤ ᱛᱮ ᱵᱟᱨᱭᱟ᱾ ᱴᱟᱠᱞᱟ ᱵᱚᱦᱚᱜ ᱵᱟᱵᱟᱫ ᱠᱮᱫᱮᱭᱟ᱾ ᱦᱮᱸ? ᱴᱟᱠᱞᱟ ᱵᱚᱦᱚᱜ ᱜᱮ ᱫᱩᱨ ᱨᱮ ᱵᱟᱵᱟᱫ ᱠᱮᱫᱮᱭᱟ᱾ ᱵᱤᱴᱤ, ᱫᱟᱲᱮᱭᱮᱱᱟᱢ, ᱫᱟᱲᱮᱭᱮᱱᱟᱢ᱾ ᱯᱟᱹᱛᱭᱟᱹᱣᱮᱫ ᱢᱤᱭᱟᱹᱧ᱾ ᱯᱟᱹᱛᱭᱟᱹᱣᱮᱫ ᱢᱤᱭᱟᱹᱧ᱾ ᱢᱟᱥᱮ, ᱢᱟᱥᱮ, ᱱᱚᱛᱮ ᱠᱮᱢᱨᱟ ᱥᱮᱫ ᱠᱟᱹᱴᱤᱡ ᱠᱚᱭᱚᱜ ᱜᱚᱫ ᱢᱮ᱾ ᱯᱚᱴᱚᱢ ᱜᱚᱫ ᱱᱟᱭ, ᱵᱟᱵᱟ, ᱟᱹᱰᱤ ᱪᱟᱞᱟᱜ᱾ ᱠᱮᱢᱨᱟ ᱥᱮᱫ ᱠᱚᱭᱚᱜ ᱤᱧ ᱢᱮᱛᱟᱢ ᱠᱷᱟᱱ ᱫᱚᱢ ᱯᱚᱴᱚᱢ ᱜᱚᱫᱚᱜ ᱠᱟᱱᱟ, ᱵᱟ? ᱨᱚᱲ ᱟᱸᱡᱚᱢ ᱛᱟᱭ ᱢᱮ᱾ ᱦᱮᱸ? ᱯᱚᱴᱚᱢᱚᱜ ᱢᱮ᱾ ᱱᱚᱛᱮ ᱠᱮᱢᱨᱟ ᱥᱮᱫ᱾ ᱦᱮᱸ᱾ ᱞᱟᱸᱫᱟ ᱜᱚᱫ ᱠᱟᱜ ᱢᱮ᱾ ᱞᱟᱸᱫᱟᱭ ᱢᱮ᱾ ᱢᱟᱥᱮ, ᱢᱟᱥᱮ, ᱞᱟᱸᱫᱟᱭ ᱢᱮ᱾ ᱞᱟᱸᱫᱟ ᱜᱚᱫ ᱠᱟᱜ ᱢᱮ᱾ ᱦᱟᱯᱟ ᱠᱮᱫᱮ᱾ ᱞᱟᱸᱫᱟᱭ ᱢᱮ᱾ ᱮ ᱵᱟᱵᱟ ᱨᱮ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ ᱵᱤᱴᱤᱭᱟᱜ ᱚᱥᱚᱞ ᱨᱩᱯ, ᱢᱟᱱᱮ ᱵᱷᱤᱞᱤᱭᱟᱱ ᱨᱩᱯ ᱱᱚᱜᱼᱚᱭ ᱱᱚᱣᱟ ᱛᱟᱭ᱾ ᱦᱩᱰᱤ ᱵᱟᱵᱟ᱾ ᱛᱚ ᱱᱚᱜᱼᱚᱭ ᱱᱚᱣᱟ ᱨᱩᱯ ᱜᱮ ᱧᱮᱞ ᱦᱚᱪᱚ ᱥᱟᱱᱟᱭᱮᱫ ᱞᱤᱧ ᱛᱟᱦᱮᱸᱫᱼᱟ᱾ ᱦᱳᱭ᱾ ᱛᱚ ᱧᱮᱞ ᱠᱮᱫ ᱛᱟᱵᱚᱱᱟᱯᱮ᱾ ᱟᱨ ᱱᱤᱛᱚᱜ ᱫᱚ ᱦᱟᱸᱜ ᱵᱤᱴᱤ ᱯᱩᱨᱟᱹ ᱴᱷᱤᱠ ᱴᱷᱟᱠ ᱢᱮᱱᱟᱭᱟ, ᱨᱟᱹᱥᱠᱟᱹ ᱨᱮ ᱢᱮᱱᱟᱭᱟ, ᱪᱮᱫᱟᱜ ᱥᱮ ᱢᱟᱲᱟᱝ ᱩᱵ ᱛᱟᱦᱮᱸ ᱠᱟᱱ ᱛᱟᱭᱟ, ᱠᱟᱹᱴᱤᱡ ᱨᱩᱣᱟᱹ ᱧᱟᱢ ᱧᱚᱜ ᱞᱮᱫᱮᱭᱟ, ᱛᱷᱚᱱᱰᱟ ᱜᱚᱫ ᱞᱮᱱᱟᱭ ᱛᱟᱞᱟᱨᱮ᱾ ᱟᱫᱚ ᱚᱱᱟ ᱵᱚᱛᱚᱨ ᱛᱮ ᱞᱟᱹᱭᱮᱫ ᱞᱤᱧ ᱯᱟᱞᱮ ᱩᱵ ᱠᱚ ᱫᱟᱹᱨᱭᱟᱹ ᱜᱮ ᱠᱷᱟᱹᱛᱤᱨ ᱛᱷᱚᱱᱰᱟ ᱧᱟᱢ ᱠᱮᱫᱮᱭᱟ, ᱚᱱᱟ ᱠᱷᱟᱹᱛᱤᱨ ᱯᱩᱨᱟᱹ ᱞᱤᱧ ᱥᱟᱯᱷᱟ ᱩᱛᱟᱹᱨ ᱠᱮᱫ ᱛᱟᱭᱟ, ᱯᱩᱨᱟᱹ ᱞᱤᱧ ᱱᱤᱯᱟᱛ ᱩᱛᱟᱹᱨ ᱠᱮᱫᱮᱭᱟ᱾ ᱵᱤᱴᱤ, ᱮᱱᱤ ᱠᱚᱢᱯᱞᱮᱱ? ᱵᱟᱝᱟ, ᱵᱤᱴᱤᱭᱟᱜ ᱠᱚᱢᱯᱞᱮᱱ ᱵᱟᱹᱱᱩᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ, ᱛᱚᱵᱮ ᱠᱩᱥᱤ ᱨᱟᱹᱥᱠᱟᱹ ᱯᱮ ᱵᱩᱡᱷᱟᱹᱣ ᱠᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾